ᱜᱟᱛᱮ ᱠᱚ, ᱯᱳᱭᱞᱳ ᱨᱮ ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱥᱟᱞᱟᱜ ᱛᱮ ᱤᱧ ᱮᱢ ᱮ ᱦᱟᱸᱥᱫᱟᱜ᱾ ᱜᱟᱛᱮ ᱠᱚ, ᱛᱮᱦᱮᱧ ᱫᱚ ᱤᱧ ᱟᱹᱰᱤ ᱫᱩᱠ ᱥᱟᱞᱟᱜ ᱛᱤᱧ ᱵᱟᱲᱟᱭ ᱦᱚᱪᱚ ᱯᱮᱭᱟ᱾ ᱟᱨ ᱛᱮᱦᱮᱧ ᱤᱧ ᱱᱚᱛᱮ ᱫᱟᱜ ᱥᱮᱫ ᱤᱧ ᱦᱮᱡ ᱞᱮᱱ ᱛᱟᱦᱮᱸᱫ᱾ ᱟᱨ ᱱᱚᱛᱮ ᱨᱮ ᱢᱤᱫᱴᱟᱝ ᱠᱚᱲᱟᱧ ᱧᱟᱢ ᱠᱮᱫᱮᱭᱟ, ᱡᱟᱦᱳ ᱟᱵᱚ ᱟᱹᱫᱤᱵᱟᱹᱥᱤ ᱢᱩᱱᱰᱟ ᱠᱚᱲᱟ ᱠᱟᱱᱟᱭ᱾ ᱟᱫᱚ ᱩᱱᱤ ᱟᱹᱰᱤ ᱫᱩᱠ ᱥᱚᱦᱚᱠᱟᱨᱮ ᱤᱧ ᱢᱤᱫᱴᱟᱝ ᱠᱟᱛᱷᱟᱭ ᱞᱟᱹᱭᱟᱹᱧ ᱠᱟᱱᱟ ᱡᱮ, ᱵᱟᱝᱟ, ᱢᱤᱫᱴᱟᱝ ᱦᱚᱲ ᱯᱮ ᱧᱮᱞ ᱟᱠᱟᱫᱮᱭᱟ ᱪᱮ? ᱟᱫᱚᱧ ᱢᱮᱛᱟᱭ ᱠᱟᱱᱟ, ᱚᱠᱚᱭ? ᱵᱟᱝᱟ, ᱩᱱᱤ ᱫᱚ ᱤᱧ ᱵᱟᱹᱦᱩ ᱜᱮ, ᱟᱨ ᱵᱚᱦᱚᱜ ᱱᱟᱥᱮ ᱱᱟᱥᱮ ᱵᱟᱭ ᱠᱟᱹᱢᱤ ᱧᱚᱜᱮᱜᱼᱟ᱾ ᱟᱫᱚ ᱩᱱᱤ ᱵᱩᱫᱷᱵᱟᱨ, ᱥᱮᱱᱮᱱ ᱵᱩᱫᱷᱵᱟᱨ ᱠᱷᱚᱱᱮ ᱟᱫ ᱟᱠᱟᱱᱟ ᱢᱮᱱᱛᱮ ᱢᱤᱛᱟᱹᱧ ᱠᱟᱱᱟᱭ᱾ ᱜᱚᱴᱟ ᱞᱮ ᱯᱟᱱᱛᱮᱭᱮ ᱠᱟᱱᱟ, ᱵᱟᱞᱮ ᱧᱟᱢ ᱫᱟᱲᱮᱭᱟᱭ ᱠᱟᱱᱟ᱾ ᱟᱨ ᱦᱚᱲ ᱠᱚᱠᱚ ᱞᱟᱹᱭᱮᱜᱼᱟ ᱡᱮ ᱵᱟᱝᱟ, ᱱᱚᱛᱮ ᱰᱷᱮᱝᱠᱟᱱᱟᱲ ᱠᱷᱚᱱ ᱱᱚᱣᱟ ᱟᱵᱚ ᱠᱮᱣᱚᱱᱡᱷᱚᱨ ᱥᱮᱫ ᱮ ᱦᱮᱡ ᱟᱠᱟᱱᱟ ᱢᱮᱱᱛᱮ᱾ ᱟᱫᱚ ᱩᱱᱤ ᱰᱷᱮᱝᱠᱟᱱᱟᱲ ᱠᱷᱚᱱ ᱱᱚᱣᱟ ᱠᱮᱣᱚᱱᱡᱷᱚᱨ ᱥᱮᱫ ᱜᱮ ᱦᱮᱡ ᱟᱠᱟᱱᱟᱭ᱾ ᱟᱨ ᱛᱮᱦᱮᱧ ᱱᱚᱣᱟ ᱟᱞᱮ ᱟᱹᱛᱩ ᱥᱩᱨ ᱨᱮᱜᱮ ᱢᱮᱱᱟᱭᱟ᱾ ᱟᱨ ᱫᱮᱞᱟ ᱵᱚᱱ ᱛᱚᱵᱮ ᱩᱱᱤ ᱥᱟᱞᱟᱜ ᱥᱤᱫᱷᱟ ᱥᱚᱲᱚᱠ ᱵᱚᱱ ᱠᱟᱛᱷᱟᱜᱼᱟ᱾ ᱟᱨ ᱪᱮᱫ ᱞᱮᱠᱟ ᱧᱩᱛᱩᱢ ᱠᱚᱛᱟᱭ, ᱟᱡᱟᱜ ᱯᱷᱳᱴᱳ ᱠᱚ ᱪᱮᱫ ᱞᱮᱠᱟ, ᱚᱱᱟ ᱠᱚᱵᱚᱱ ᱠᱚᱭᱮᱭᱟ᱾ ᱟᱨ ᱡᱚᱫᱤᱭᱳ ᱵᱚᱱ ᱧᱮᱞᱮᱭᱟ, ᱵᱟᱰᱟᱭᱟᱵᱚᱱ, ᱟᱸᱡᱚᱢᱟᱵᱚᱱ, ᱟᱨ ᱵᱟᱝ ᱵᱚᱱ ᱧᱟᱢᱮᱭᱟ, ᱮᱱᱠᱷᱟᱱ ᱤᱧ ᱱᱚᱰᱮ ᱱᱟᱦᱟᱜ ᱱᱚᱢᱵᱚᱨ ᱤᱧ ᱮᱢ ᱠᱟᱜᱼᱟ ᱛᱟᱵᱚᱱ, ᱚᱱᱟ ᱱᱚᱢᱵᱚᱨ ᱛᱮ ᱛᱟᱵᱚᱱ ᱠᱚᱱᱴᱟᱠᱴ ᱯᱮ᱾ ᱟᱨ ᱥᱤᱫᱷᱟ ᱥᱚᱲᱚᱠ ᱟᱡ ᱠᱚᱱᱴᱟᱠᱴ ᱠᱟᱛᱮᱱ ᱵᱚᱱ ᱞᱟᱹᱭ ᱟᱭᱟ ᱡᱮ ᱵᱟᱝᱟ ᱱᱚᱰᱮ ᱞᱮ ᱫᱚᱦᱚ ᱟᱠᱟᱫᱮᱭᱟ ᱢᱮᱱᱛᱮ᱾ ᱛᱚ ᱫᱮᱞᱟ ᱵᱚᱱ ᱛᱚᱵᱮ ᱟᱡ ᱠᱟᱹᱴᱤᱡ ᱱᱟᱥᱮᱱᱟᱜ ᱵᱚᱱ ᱥᱟᱦᱟᱡᱽᱡᱚ ᱧᱚᱜᱮᱭᱟ᱾ ᱟᱨ ᱱᱚᱣᱟ ᱵᱷᱤᱰᱤᱭᱳ ᱛᱟᱵᱚᱱ ᱰᱷᱮᱨ ᱥᱮᱭᱟᱨ ᱯᱮ, ᱡᱮᱢᱛᱤ ᱩᱱᱤ ᱦᱚᱲ ᱦᱚᱸ ᱧᱟᱢ ᱩᱛᱟᱹᱨᱚᱜ ᱢᱟᱭ᱾ ᱟᱨ ᱫᱮᱞᱟ ᱵᱚᱱ ᱟᱡ ᱴᱷᱮᱱ ᱜᱮᱵᱚᱱ ᱥᱮᱱ ᱞᱮᱱ ᱜᱮ᱾ ᱟᱨ ᱱᱩᱭ ᱱᱟᱦᱟᱜ ᱛᱟᱵᱚᱱ ᱩᱱᱤ ᱦᱚᱲ ᱫᱚ, ᱟᱨ ᱠᱟᱹᱴᱤᱡ ᱱᱩᱭᱟᱜ ᱢᱚᱪᱟ ᱛᱮᱵᱚᱱ ᱟᱸᱡᱚᱢ ᱧᱚᱜᱟ᱾ କୋଉଠୁ ଭାଇ ଆସିଲ? ମନ୍ଦାର ଘର। ମନ୍ଦାର ଘର। ଥାନା ହେଉଛି ଗନ୍ଦିଆ। ଥାନା ᱫᱚ ᱱᱟᱦᱟᱜ ᱜᱚᱸᱫᱤᱭᱟ ᱟᱨ ᱢᱚᱱᱫᱟᱨᱚ ᱱᱟᱦᱟᱜ ᱚᱲᱟᱜ ᱫᱚ᱾ ᱛᱚ ᱠᱚᱱ ପାଇଁ ଆସିଥିଲ ଇଆଡ଼େ? ଆମର ଗୋଟେ ଲୋକ ହଜି ଯାଇଛି, ମୋ ସ୍ତ୍ରୀ ହଜି ଯାଇଛି, ତା ନାଁ ହେଉଛି ଝୁନୁ ତିରିଆ। ଆଉ ଆମେ ଖୋଜି ଖୋଜିକା ପାଉନୁ। ତାପରେ ଆମେ କାଲି ଯେତେବେଳେ ଫୋନ୍ କଲୁ, ଡିଟେଲ୍ ଆମକୁ କହିଲା, କହିଲା ଏଇ ଛକଠୁ ଆସିବ, ଇଆଡ଼େ ଭିତରକୁ ହାଫ୍ କିଲୋମିଟର କି 4 କିଲୋମିଟର ଆସିବ, ତାପରେ ଏଇ ଜାଗାରେ ଅଛୁ। ମୋବାଇଲ ଆମେ ନଗେଇଲା ଭିତରେ ସୁଇଚ୍ ଅଫ୍ ଦେଖାଉଛି। ଆଚ୍ଛା, ଆଚ୍ଛା, ଆଚ୍ଛା। ତାପରେ ଭାଇଙ୍କ କତିରେ ଆସିଲା ପରେ ଭାଇଙ୍କି ଆମେ ସାହାଯ୍ୟ ମାଗିଲାଠୁ ଆମକୁ ଏତିକି ସାହାଯ୍ୟ କଲେ। ଆଚ୍ଛା। ଆପଣଙ୍କୁ ଧନ୍ୟବାଦ। ଆଉ ଯୋଉ ନମ୍ବରରେ ଆପଣ କଲ୍ କରୁଥିଲେ, ସେଟା କ'ଣ ଆପଣଙ୍କର ସ୍ତ୍ରୀ ଧରିଛି? ହଁ, ହଁ, ସେ ନମ୍ବରଟା ସିଏ ଧରିଛନ୍ତି। ଆଚ୍ଛା, ଆଚ୍ଛା। ᱛᱚ ᱵᱟᱰᱟᱭ ᱠᱮᱜᱼᱟ ᱯᱮ, ᱡᱟᱦᱟᱸ ᱢᱤᱫᱴᱟᱝ ᱢᱳᱵᱟᱭᱤᱞ ᱱᱚᱢᱵᱚᱨ ᱢᱮᱱᱟᱜᱼᱟ, ᱚᱱᱟ ᱫᱚ ᱟᱡ ᱵᱟᱹᱦᱩᱣᱟᱜ ᱠᱟᱱᱟ, ᱚᱱᱟ ᱱᱚᱢᱵᱚᱨ ᱦᱚᱸ ᱱᱟᱜ ᱤᱧ ᱮᱢ ᱠᱟᱜᱼᱟ ᱛᱟᱵᱚᱱ, ᱟᱨ ᱥᱟᱶᱛᱮ ᱟᱡᱟᱜ ᱱᱚᱢᱵᱚᱨ ᱦᱚᱸᱧ ᱮᱢ ᱠᱟᱜᱼᱟ᱾ ᱡᱚᱫᱤᱭᱳ ᱵᱚᱱ ᱧᱟᱢᱮᱭᱟ, ᱮᱱᱠᱷᱟᱱ ᱱᱤᱦᱟᱹᱛᱤ ᱟᱹᱰᱤ ᱛᱩᱨᱚᱱᱛ ᱵᱚᱱ ᱠᱚᱱᱴᱟᱠᱴᱟ ᱟᱨ ᱟᱡ ᱵᱚᱱ ᱞᱟᱹᱭᱟ ᱡᱮ ᱵᱟᱝᱟ ᱱᱚᱰᱮ ᱢᱮᱱᱟᱭᱟ ᱢᱮᱱᱛᱮ᱾ ଆଉ କ'ଣ କହିବାକୁ ଚାହୁଁଛ? ଆଉ କ'ଣ କହିବା, ଏତିକି ତ ଆଉ। ଝଗଡ଼ା ନାହିଁ ତ ଝାଣ୍ଟି ନାହିଁ, କିଛି ନାହିଁ, ସେ ତ ମନକୁ ରାଗିକିନା ପଳେଇ ଆଇଛି ଆଉ। ଏମିତି ହେଇଛି ଆଉ। କେତେ ଦିନ ହେଲା? ବୁଧବାର ଦିନଠୁ ପରା, ଏଇ ବୁଧବାର ହେଇଗଲା 8 ଦିନ ହେଇଯିବ। ᱚᱦᱚ, ᱛᱟᱨᱢᱟᱱᱮ ᱢᱤᱫ ᱦᱟᱴ ᱠᱷᱚᱱ ᱰᱷᱮᱨᱚᱜ ᱠᱟᱱᱟ, 8 ᱫᱤᱱ ᱦᱩᱭᱩᱜ ᱠᱟᱱᱟ ᱱᱟᱦᱟᱜ᱾ ᱛᱚ ᱛᱩᱨᱚᱱᱛ ᱧᱚᱜ ᱜᱮ ᱚᱠᱚᱭ ᱠᱚ ᱡᱩᱫᱤ ᱵᱚᱱ ᱵᱟᱲᱟᱭᱟ, ᱱᱩᱭᱟᱜ ᱥᱚᱱᱫᱷᱟᱱ ᱵᱚᱱ ᱧᱟᱢ ᱫᱟᱲᱮᱭᱟᱜ ᱠᱟᱱᱟ, ᱮᱱᱠᱷᱟᱱ ᱱᱤᱦᱟᱹᱛ ᱟᱡᱟᱜ ᱱᱚᱢᱵᱚᱨ ᱛᱮ ᱠᱚᱱᱴᱟᱠᱴ ᱠᱟᱛᱮᱫ ᱵᱚᱱ ᱞᱟᱹᱭ ᱫᱟᱲᱮᱭᱟᱭᱟ᱾ ତ ଅଧିକ ବାଡ଼ାୟକ ନା, ସିଏ କୋଉଠି କ'ଣ କେମିତି ରହୁଛି, ସେଇଟା କ'ଣ ଟିକେ କହିନି? ସିଏ କହୁଛି ଯେ ଆମ ମାଝୀଙ୍କ ଘରେ ନି ଅଛି। ମୁଁ ଆସିଲି, ଏଇଠି ଓହ୍ଲେଇଲି ବସ୍ ଷ୍ଟାଣ୍ଡ, ବସ୍ ଷ୍ଟାଣ୍ଡ ଓହ୍ଲେଇଲା ପରେ ଏଇଠି ଗୋଟେ ଜାଗାରେ ବସିକି କାନ୍ଦୁଥିଲି। ତାପରେ ଆମ ମାଝୀ ଲୋକ ନି ନେଇକିରି ତାଙ୍କ ଘରେ ରଖିଛନ୍ତି। ତାପରେ ମୁଁ ଏଇନା ଆସିକିରି ରେଙ୍ଗାଲି ଏଇନା ଏଇ ଯେଉଁ ରେଲୱେରେ କାମ କରୁଛି ତାଙ୍କମାନଙ୍କ ସେଥିରେ ନି। ତାଙ୍କ ସାହା ଭରସା ନି ଅଛି, ଆଉ ପଇସା ପତ୍ର ପାଇନି, ଆଉ କେମିତି ଯିବି ବୋଲି ବାଟ ପାଉନି। ଆଚ୍ଛା, ଆଚ୍ଛା। ଏତିକି ସିଏ ଆମକୁ ଫୋନ୍ରେ ବି କଣ୍ଟାକ୍ଟ କରାଉଛି। ଆଚ୍ଛା, ଆଚ୍ଛା। ତାପରେ ଯଦି କାଲି ବି ଯେତେବେଳେ ଗାଡ଼ି ଧରିକିନା ଆସିଥିଲୁ ଆମେ ଡୁବୁରି କତିରୁ, ଆମକୁ କହିଲା, ଆମେ ଯାଉଛୁ। ସେ ଲୋକ ଜଣେ ଆମକୁ କହିଲା ଯେ, ଭଦ୍ରଲୋକଟି କହିଲା, ଆମେ ଡୁବୁରି ଛକ ଯାକେ ସେ ସ୍ତ୍ରୀ ଲୋକକୁ ନେଇକିନା ଆଉଛୁ, ତୁମେ ଡୁବୁରି ଛକ ଟିକେ ଯାକେ ଆସ। ଡୁବୁରି ଛକ ଯାକେ ଯେତେବେଳେ ଆସିକିରି ଆମେ ପହଞ୍ଚିଗଲୁ, ତାପରେ କହିଲେ, ନାଇଁ, ତୁମେ ଆସ ଡାଇରେକ୍ଟ, ଏଇଟା କି ଛକ? ଏ ଯେଉଁ ବାମୁଣୀପାଳ। ବାମୁଣୀପାଳ ଛକ ଆସ। ବାମୁଣୀପାଳ ଛକଠୁ ଆସିବ 4 କିଲୋମିଟର, ସେଇ ଜାଗାରେ ପଚାରିବ, ତାହେଲେ ଆମ ଡିଟେଲଟା ପାଇପାରିବ, ଏ କଥା କହିଲେ। ଏଠୁ ଆସିଲୁ, ଯଦି ଏଠି ଖୋଜିଲୁ ପାଇଲୁନି, ତାପରେ ଗାଡ଼ିଟା ପଳେଇଲା। ଆମ ଯେଉଁ ରେଲୱେ ଅଛି ଏଇଠିକିନା, ସେ ରେଲୱେରେ କିନା ମୋତେ ଆସାରା ଦେଲେ, ସେଠି ଶୋଇଲି। ରାତି ପାଇଲା ପରେ ଆସିକିରି ଭାଇ ସାଥିରେ ଆମେ ପହଞ୍ଚିକିରି ଯୋଗାଯୋଗ ହେଉଛୁ। ᱛᱚᱵᱮ ᱵᱟᱲᱟᱭ ᱠᱮᱜᱼᱟ ᱵᱚᱱ ᱱᱚᱜᱼᱚ ᱱᱚᱝᱠᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱡᱟᱦᱟᱸᱭ ᱜᱮᱵᱚᱱ ᱵᱟᱲᱟᱭ ᱠᱷᱟᱱ ᱫᱚ ᱱᱤᱦᱟᱹᱛᱤ ᱧᱟᱢᱮ ᱠᱷᱟᱱ ᱵᱚᱱ ᱟᱡᱟᱜ ᱱᱚᱢᱵᱚᱨ ᱛᱮᱵᱚᱱ ᱠᱚᱱᱴᱟᱠᱴᱟ᱾